ᱛᱮᱦᱮᱧ ᱫᱚ ᱥᱮᱠᱮᱱᱰ ᱥᱟᱱᱛᱟᱲᱤ ᱥᱟᱶᱦᱮᱫ ᱯᱟᱨᱟᱵᱽ 2023᱾ ᱤᱧ ᱫᱚ ᱵᱷᱚᱵᱟᱱᱤ ᱥᱩᱢᱩᱝ ᱫᱚ ᱵᱟᱝ, ᱵᱷᱚᱵᱟᱱᱤ ᱥᱚᱝᱠᱚᱨ ᱢᱟᱱᱰᱤ᱾ ᱟᱞᱮ ᱟᱛᱳ ᱧᱩᱛᱩᱢ ᱫᱚ ᱥᱩᱥᱱᱤᱵᱟᱲᱤ ᱟᱨ ᱢᱮᱫᱽᱱᱤᱯᱩᱨ ᱰᱤᱥᱴᱨᱤᱠᱴ, ᱳᱭᱮᱥᱴ ᱵᱮᱝᱜᱚᱞ᱾ ᱛᱮᱦᱮᱧᱟᱜ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱢᱟᱹᱱᱟᱱ ᱯᱮᱲᱟ ᱠᱚ, ᱡᱚᱛᱷᱟᱛ ᱴᱷᱟᱶ ᱨᱮ ᱢᱟᱱᱚᱛ ᱡᱚᱦᱟᱨ, ᱟᱨ ᱥᱩᱨ ᱨᱮ ᱢᱮᱱᱟᱜ ᱠᱚ ᱜᱚᱢᱠᱮ ᱠᱚᱦᱚᱸ ᱡᱚᱦᱟᱨ, ᱟᱨ ᱤᱧ ᱥᱩᱯᱩᱨ ᱦᱩᱰᱤᱧ ᱢᱟᱹᱭ ᱛᱟᱠᱚ, ᱵᱟᱹᱵᱩ ᱛᱟᱠᱚ ᱫᱚ ᱫᱩᱞᱟᱹᱲ ᱵᱟᱲᱟᱭ ᱦᱚᱪᱚ ᱠᱟᱛᱮ, ᱛᱮᱦᱮᱧᱟᱜ ᱠᱷᱟᱴᱚ ᱢᱟᱪᱷᱟ ᱢᱤᱫ ᱚᱱᱚᱬᱦᱮ ᱤᱧᱟᱹᱜ ᱚᱞ ᱞᱟᱹᱭ ᱠᱟᱛᱮ ᱤᱧ ᱟᱸᱡᱚᱢ ᱟᱯᱮ ᱠᱟᱱᱟ᱾ ᱟᱫᱚ ᱤᱧ ᱫᱚ ᱟᱹᱰᱤ ᱫᱤᱱ ᱠᱷᱚᱱ ᱫᱚ ᱵᱟᱝ, ᱱᱚᱣᱟ 4-5 ᱜᱟᱱ ᱥᱮᱨᱢᱟ ᱜᱟᱱ ᱱᱚᱣᱟ ᱚᱞ ᱨᱮᱧ ᱫᱷᱩᱨᱟᱹᱣ ᱟᱠᱟᱱᱟ᱾ ᱱᱟᱱᱟ ᱦᱩᱱᱟᱹᱨ ᱯᱟᱛᱷᱟᱢ ᱠᱚᱨᱮ, ᱱᱚᱝᱠᱟᱱᱟᱜ ᱜᱟᱞᱢᱟᱨᱟᱣ ᱠᱚᱨᱮ ᱥᱩᱨ ᱥᱩᱯᱩᱨ ᱠᱟᱛᱮ ᱟᱹᱰᱤᱜᱟᱱ ᱠᱟᱛᱷᱟ ᱠᱚ ᱵᱟᱲᱟᱭᱚᱜ ᱠᱟᱱᱟ, ᱚᱱᱟ ᱥᱟᱶ ᱥᱟᱶᱛᱮ ᱚᱞ ᱠᱚᱦᱚᱸ ᱪᱟᱞᱟᱣ ᱤᱫᱤᱜ ᱠᱟᱱᱟ᱾ ᱟᱫᱚ ᱛᱮᱦᱮᱧᱟᱜ ᱡᱟᱦᱟᱸ ᱱᱚᱣᱟ ᱚᱱᱚᱬᱦᱮ ᱨᱮᱱᱟᱜ ᱢᱩᱞ ᱡᱟᱦᱟᱸ ᱥᱟᱵᱡᱮᱠᱴ ᱠᱟᱱᱟ, ᱱᱚᱣᱟ ᱫᱚ ᱤᱧ ᱮᱨᱟ ᱛᱤᱧ, ᱱᱩᱭ ᱫᱚ ᱢᱤᱫᱴᱮᱱ, ᱪᱮᱫ ᱠᱚ ᱞᱟᱹᱭᱟ, ᱚᱱᱟ ᱟᱥᱟ ᱠᱚᱨᱢᱤ ᱞᱮᱠᱟᱛᱮ ᱟᱠᱟᱱ ᱠᱟᱹᱢᱤᱭᱟᱭ᱾ ᱟᱫᱚ ᱚᱱᱟ ᱠᱟᱹᱢᱤ ᱨᱮ ᱡᱟᱦᱟᱸ ᱟᱞᱮ ᱮᱨᱤᱭᱟ ᱨᱮᱱᱟᱜ ᱯᱚᱯᱩᱞᱮᱥᱚᱱ ᱤᱧ ᱧᱮᱞ ᱵᱟᱲᱟᱭ ᱛᱟᱭᱟ ᱠᱷᱟᱛᱟ ᱠᱚᱨᱮ, ᱩᱱᱠᱩ ᱫᱚ ᱟᱠᱟᱱ ᱯᱚᱯᱩᱞᱮᱥᱚᱱ ᱚᱱᱟ ᱠᱚᱠᱚ ᱥᱟᱨᱵᱷᱮᱭᱟ᱾ ᱟᱫᱚ ᱚᱱᱟ ᱠᱚ ᱧᱮᱞ ᱵᱟᱲᱟ ᱠᱟᱛᱮ ᱡᱟᱦᱟᱸ ᱤᱧ ᱵᱟᱲᱟᱭ ᱠᱮᱫᱟ, ᱡᱟᱹᱥᱛᱤ ᱠᱟᱭᱛᱮ ᱟᱞᱮ ᱫᱚ ᱴᱨᱟᱭᱵᱮᱞ ᱥᱟᱶᱛᱮ ᱱᱚᱱ ᱴᱨᱟᱭᱵᱮᱞ ᱠᱚᱦᱚᱸ ᱢᱮᱱᱟᱜ ᱠᱚᱣᱟ, ᱢᱟᱱᱮ ᱟᱵᱚ ᱟᱹᱫᱤᱵᱟᱹᱥᱤ ᱵᱮᱜᱚᱨ ᱦᱚᱸ ᱮᱴᱟᱜ ᱠᱚᱦᱚᱸ, ᱫᱤᱠᱩ ᱠᱚᱦᱚᱸ ᱢᱮᱱᱟᱜ ᱠᱚᱣᱟ᱾ ᱟᱫᱚ ᱚᱸᱰᱮ ᱧᱮᱞ ᱠᱟᱛᱮ ᱡᱟᱦᱟᱸ ᱵᱟᱲᱟᱭᱮᱱᱟ ᱚᱱᱟ ᱥᱟᱨᱵᱷᱮ ᱛᱟᱞᱟᱛᱮ, ᱡᱟᱹᱥᱛᱤ ᱠᱟᱭᱛᱮ ᱟᱵᱚ ᱟᱹᱫᱤᱵᱟᱹᱥᱤ ᱠᱚᱫᱚ ᱚᱱᱟ ᱱᱮᱥᱟ ᱛᱟᱞᱟ ᱛᱮᱜᱮ ᱠᱚ ᱱᱟᱥᱟᱣ ᱤᱫᱤ ᱠᱟᱱᱟ᱾ ᱚᱱᱟ ᱨᱮᱱᱟᱜ ᱡᱚᱱᱚᱥᱚᱝᱠᱷᱟ ᱟᱨ ᱚᱱᱟ ᱨᱮᱱᱟᱜ ᱨᱤᱯᱳᱨᱴ ᱛᱟᱞᱟᱛᱮᱧ ᱵᱟᱲᱟᱭ ᱠᱮᱫᱟ᱾ ᱟᱫᱚ ᱚᱱᱟ ᱨᱮᱱᱟᱜ ᱜᱮ ᱢᱤᱫ ᱦᱟᱹᱴᱤᱧ ᱚᱱᱚᱬᱦᱮ ᱛᱟᱞᱟᱛᱮᱧ ᱥᱟᱵ ᱨᱟᱠᱟᱵ ᱟᱠᱟᱫᱟ᱾ ᱚᱱᱚᱬᱦᱮ ᱨᱮᱱᱟᱜ ᱧᱩᱛᱩᱢ ᱟᱨ ᱤᱧᱟᱹᱜ ᱡᱟᱦᱟᱸ ᱚᱱᱚᱬᱦᱮ ᱠᱚ ᱚᱞᱚᱜᱼᱟ, ᱚᱱᱟ ᱧᱩᱛᱩᱢ ᱛᱟᱞᱟᱛᱮ, ᱚᱱᱟ ᱫᱚ ᱦᱩᱭᱩᱜ ᱠᱟᱱᱟ ᱵᱷᱚᱸᱡᱽ ᱥᱟᱱᱛᱟᱲ᱾ ᱱᱚᱣᱟ ᱵᱷᱚᱸᱡᱽ ᱥᱟᱱᱛᱟᱲ ᱧᱩᱛᱩᱢ ᱛᱟᱞᱟ ᱛᱮᱜᱮ ᱱᱟᱱᱟ ᱦᱩᱱᱟᱹᱨ ᱚᱞ ᱵᱤᱞ ᱠᱚ ᱚᱞ ᱥᱟᱯᱲᱟᱣ ᱤᱫᱤᱜᱼᱟ᱾ ᱚᱱᱚᱬᱦᱮ ᱨᱮᱱᱟᱜ ᱧᱩᱛᱩᱢ ᱦᱟᱺᱰᱤ ᱯᱟᱹᱣᱨᱟᱹ᱾ ᱦᱟᱺᱰᱤ ᱯᱟᱹᱣᱨᱟᱹ ᱡᱟᱹᱥᱛᱤ ᱧᱩ ᱨᱮ ᱵᱤᱥ ᱞᱮᱠᱟ ᱜᱩᱱᱟᱱ, ᱡᱚᱠᱷᱟ ᱡᱟᱹᱱᱤ ᱨᱮᱫᱚ ᱢᱟᱥᱮ ᱨᱟᱱ ᱱᱤᱨᱞᱟᱹ ᱫᱟᱢᱟᱱ᱾ ᱦᱩᱭᱮᱱ ᱥᱮᱛᱟᱢ ᱫᱷᱤᱨᱤ ᱞᱮᱠᱟᱱ ᱵᱩᱨᱩ ᱦᱚᱲᱢᱚ ᱟᱢᱟᱜ, ᱨᱚᱦᱚᱲ ᱡᱚᱡᱚ ᱧᱮᱞᱚᱜ ᱞᱮᱠᱟ ᱨᱟᱸᱡᱟᱣ ᱨᱚᱦᱚᱲ ᱢᱮᱥᱟᱜ᱾ ᱚᱲᱟᱜ ᱥᱟᱶᱛᱟ ᱵᱟᱹᱦᱩ ᱜᱤᱫᱟᱹᱨ ᱡᱷᱚᱛᱚᱭ ᱦᱤᱲᱤᱧ ᱢᱚᱱ, ᱵᱷᱟᱹᱴᱤ ᱵᱮᱜᱚᱨ ᱟᱹᱠᱤᱞ ᱞᱟᱹᱜᱤᱫ ᱵᱟᱭ ᱡᱚᱜᱟᱣᱟ ᱫᱷᱚᱱ᱾ ᱵᱚᱭᱦᱟ ᱢᱤᱥᱤ ᱥᱩᱞᱩᱠ ᱥᱟᱦᱟ ᱥᱟᱶᱛᱟ ᱥᱟᱹᱜᱟᱹᱭ ᱛᱟᱞᱟ, ᱪᱷᱟᱴᱠᱟ ᱛᱟᱞᱟ ᱡᱟᱹᱱᱩᱢ ᱡᱷᱟᱹᱛᱤ ᱵᱟᱹᱠᱤᱱ ᱨᱚᱲᱟ ᱵᱟᱞᱟ᱾ ᱦᱟᱺᱰᱤ ᱯᱟᱹᱣᱨᱟᱹ ᱥᱟᱱᱟᱢᱮ ᱱᱟᱥᱟᱣ, ᱡᱤᱣᱤ ᱯᱚᱝᱲᱟ ᱨᱚᱦᱚᱭ, ᱡᱟᱹᱥᱛᱤ ᱢᱮᱥᱟ ᱟᱞᱚᱢ ᱟᱥᱟ, ᱦᱚᱲᱢᱚ ᱡᱩᱫᱤᱢ ᱫᱚᱦᱚᱭ᱾ ᱵᱟᱢ ᱵᱟᱛᱟᱣ ᱨᱮ ᱟᱫᱷᱟ ᱫᱤᱱ ᱨᱮᱢ ᱫᱮᱭᱟᱭ ᱫᱷᱟᱹᱨᱛᱤ ᱯᱩᱨᱤ, ᱟᱢᱟᱜ ᱠᱟᱹᱢᱤ ᱛᱮ ᱟᱢᱮᱢ ᱢᱚᱸᱰᱷᱟ ᱡᱟᱭᱡᱩᱜᱽ ᱥᱚᱨᱚᱜᱽ ᱯᱩᱨᱤ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱ ᱵᱷᱚᱵᱚᱱ ᱥᱚᱝᱠᱚᱨ ᱢᱟᱨᱰᱤ᱾